ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱟᱫᱚ ᱡᱟᱦᱟᱸ ᱞᱮᱠᱟ ᱜᱮ ᱛᱮᱦᱮᱧ ᱦᱚᱸ ᱟᱯᱮ ᱠᱚ ᱛᱟᱞᱟᱨᱮ ᱠᱩᱠᱞᱤ ᱛᱟᱞᱟ ᱛᱤᱧ ᱦᱮᱡ ᱮᱱᱟ᱾ ᱛᱮᱦᱮᱧ ᱦᱚᱸ ᱟᱯᱮ ᱠᱚ ᱥᱟᱢᱟᱝ ᱨᱮ ᱢᱮᱱᱟᱭᱟ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ, ᱢᱟ ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ᱾ ᱟᱨ ᱛᱮᱦᱮᱧ ᱟᱯᱮ ᱠᱚᱣᱟᱜ ᱠᱩᱠᱞᱤ ᱟᱛᱮ ᱜᱮ ᱦᱟᱸᱜ ᱠᱷᱟᱱ ᱛᱮᱦᱮᱧ ᱛᱮᱞᱟ ᱮᱢ ᱛᱟᱵᱚᱱᱟ᱾ ᱯᱨᱮᱢ ᱵᱟᱦᱟ ᱤᱭᱩᱴᱩᱵᱽ ᱪᱮᱱᱮᱞ ᱠᱩᱠᱞᱤ ᱫᱚᱦᱚ ᱠᱟᱫᱟᱭ, ᱜᱚᱢᱠᱮ, ᱢᱟᱹᱡᱷᱤ ᱛᱷᱟᱱ ᱨᱮ ᱪᱮᱫᱟᱜ ᱯᱮᱭᱟ ᱠᱷᱩᱱᱴᱤ ᱠᱚ ᱵᱤᱫᱟ? ᱱᱚᱜᱼᱚ ᱱᱟ ᱵᱟᱠᱷᱨᱟᱢ ᱞᱟᱹᱭ ᱛᱟᱵᱚᱱᱟ ᱠᱟᱹᱴᱤᱡ᱾ ᱥᱟᱱᱟᱢ ᱠᱚᱜᱮ ᱡᱚᱦᱟᱨ᱾ ᱟᱫᱚ ᱱᱟᱦᱟᱜ ᱢᱟᱹᱡᱷᱤ ᱛᱷᱟᱱ ᱨᱮ ᱯᱮᱭᱟ ᱠᱷᱩᱱᱴᱤ ᱫᱚ ᱱᱟᱦᱟᱜ ᱤᱧ ᱫᱚ ᱵᱟᱹᱧ ᱫᱤᱥᱟᱹ ᱟᱠᱟᱫ ᱛᱟᱵᱚᱱᱟ᱾ ᱡᱟᱦᱟᱸ ᱠᱚᱨᱮ ᱧᱮᱞ ᱦᱩᱭ ᱠᱟᱱᱟ ᱦᱟᱸᱜ, ᱢᱤᱫᱴᱮᱱ ᱜᱮ ᱧᱮᱞ ᱦᱩᱭ ᱠᱟᱱᱟ᱾ ᱟᱫᱚ ᱚᱱᱟ ᱫᱚ ᱛᱟᱞᱟ ᱢᱟᱞᱟ ᱨᱮ ᱢᱤᱫᱴᱟᱝ ᱠᱷᱩᱱᱴᱤ ᱛᱟᱦᱮᱱᱟ, ᱟᱨ ᱯᱩᱱ ᱫᱷᱟᱨᱮ ᱨᱮ ᱯᱩᱱᱭᱟ ᱛᱷᱩᱢᱵᱤ ᱛᱟᱦᱮᱱᱟ᱾ ᱟᱪᱪᱷᱟ᱾ ᱟᱨ ᱵᱟᱹᱠᱤ ᱯᱩᱱ ᱫᱷᱟᱨᱮ ᱫᱚ ᱯᱩᱱᱭᱟ ᱜᱮ ᱠᱷᱳᱞᱟ ᱢᱮᱞᱟ ᱜᱮ ᱛᱟᱦᱮᱱᱟ, ᱪᱟᱹᱣᱨᱤᱭᱟᱹ ᱢᱮᱞᱟ᱾ ᱟᱫᱚ ᱚᱱᱟ ᱡᱟᱦᱟᱸ ᱠᱷᱩᱱᱴᱤ, ᱟᱫᱚ ᱚᱱᱟ ᱜᱮ ᱱᱟᱦᱟᱜ ᱟᱹᱰᱤ ᱡᱟᱭᱜᱟ ᱨᱮᱫᱚ ᱠᱷᱟᱸᱪᱟᱜᱼᱟ ᱠᱚ, ᱢᱤᱫᱴᱟᱝ ᱯᱤᱲᱦᱤ ᱩᱞᱴᱟᱹᱣ ᱞᱮᱱᱠᱷᱟᱱ ᱢᱤᱫᱴᱟᱝ ᱠᱚ ᱠᱷᱟᱸᱪᱟᱜᱼᱟ᱾ ᱟᱪᱪᱷᱟ᱾ ᱟᱫᱚ ᱵᱟᱹᱠᱤ ᱟᱨ ᱵᱟᱨᱭᱟ ᱡᱟᱦᱟᱱᱟᱜ ᱠᱟᱛᱷᱟ ᱞᱟᱹᱭ ᱦᱩᱭᱩᱜ ᱠᱟᱱᱟ ᱦᱟᱸᱜ, ᱚᱠᱟ ᱮᱞᱟᱠᱟ ᱨᱮ ᱢᱮᱱᱟᱜᱼᱟ, ᱵᱟᱰᱟᱭ ᱵᱟᱹᱱᱩᱜᱼᱟ᱾ ᱟᱨ ᱚᱱᱟ ᱫᱚ ᱦᱟᱸᱜ ᱞᱟᱹᱭ ᱥᱚᱢᱵᱷᱚᱵ ᱵᱟᱝ ᱦᱩᱭᱩᱜ ᱠᱟᱱᱟ ᱦᱟᱸᱜ᱾ ᱟᱪᱪᱷᱟ᱾ ᱚᱱᱟ ᱛᱟᱭᱚᱢ ᱠᱷᱮᱨᱣᱟᱞ ᱵᱟᱠᱷᱳᱞ ᱤᱭᱩᱴᱩᱵᱽ ᱪᱮᱱᱮᱞ ᱠᱩᱠᱞᱤ ᱫᱚᱦᱚ ᱟᱠᱟᱫᱟᱭ, ᱜᱚᱢᱠᱮ, ᱢᱟᱹᱱᱢᱤ ᱵᱚᱱ ᱵᱚᱸᱜᱟ ᱛᱟᱞᱟ ᱞᱮᱱᱠᱷᱟᱱ ᱡᱤᱣᱤ ᱫᱚ ᱚᱠᱟᱛᱮ ᱪᱟᱞᱟᱜᱼᱟ? ᱱᱚᱜᱼᱚ ᱱᱟ ᱵᱟᱠᱷᱨᱟ ᱠᱟᱹᱴᱤᱡ ᱞᱟᱹᱭ ᱛᱟᱵᱚᱱ ᱢᱮ᱾ ᱡᱤᱣᱤ ᱫᱚ ᱦᱚᱭ ᱨᱮᱱᱟᱜ ᱠᱟᱱᱟ, ᱡᱟᱦᱟᱸ ᱫᱚᱵᱚᱱ ᱞᱟᱹᱭᱟ ᱡᱤᱣᱤ ᱡᱟᱹᱛᱤ ᱵᱟ ᱡᱤᱣᱤ ᱩᱢᱩᱞ ᱵᱟ ᱟᱛᱢᱟ ᱠᱚ ᱞᱟᱹᱭᱟ᱾ ᱟᱫᱚ ᱚᱱᱮ ᱦᱟᱸᱜ ᱢᱚᱬᱮ ᱜᱚᱴᱟᱝ ᱫᱩᱨᱤᱵᱽ ᱡᱟᱦᱟᱸ ᱛᱟᱦᱮᱸ ᱠᱟᱱᱟ, ᱦᱟᱥᱟ, ᱦᱚᱭ, ᱥᱟᱰᱮ, ᱫᱟᱜ, ᱥᱮᱸᱜᱮᱞ, ᱚᱱᱟ ᱢᱚᱬᱮ ᱜᱚᱴᱟᱝ ᱫᱩᱨᱤᱵᱽ ᱛᱮᱜᱮ ᱛᱚ ᱢᱟᱹᱱᱢᱤ ᱵᱚᱱ ᱵᱮᱱᱟᱣ ᱟᱠᱟᱱᱟ᱾ ᱟᱫᱚ ᱚᱱᱟᱛᱮ ᱦᱟᱸᱜ ᱦᱟᱥᱟ ᱦᱚᱲᱢᱚ ᱞᱚᱥᱠᱟᱨ ᱞᱮᱱᱠᱷᱟᱱ ᱦᱚᱭ ᱡᱤᱣᱤ ᱫᱚ ᱥᱮᱸᱜᱮᱞ ᱛᱮᱦᱚᱸ ᱵᱟᱝ ᱞᱚᱜᱼᱟ ᱟᱨ ᱦᱟᱥᱟ ᱨᱮᱦᱚᱸ ᱵᱟᱝ ᱛᱚᱯᱟᱜᱼᱟ, ᱛᱟᱦᱚᱞᱮ ᱫᱚ ᱦᱚᱭ ᱨᱮᱜᱮ ᱢᱮᱥᱟᱜᱼᱟ᱾ ᱟᱫᱚ ᱦᱚᱭ ᱢᱟᱱᱮ ᱛᱚ ᱜᱚᱴᱟ ᱜᱮ ᱪᱟᱞᱟᱜ ᱨᱮᱱᱟᱜ ᱚᱫᱷᱤᱠᱟᱨᱮ ᱧᱟᱢᱟ᱾ ᱛᱚ ᱢᱮᱱᱠᱷᱟᱱ ᱩᱱᱤ ᱪᱟᱞᱟᱜ ᱦᱩᱭᱩᱜ ᱛᱟᱭᱟ ᱪᱟᱸᱫᱚ ᱫᱤᱥᱚᱢ ᱛᱮ, ᱟᱨ ᱩᱱᱤ ᱵᱚᱞᱚᱱ ᱦᱩᱭᱩᱜ ᱛᱟᱭᱟ ᱵᱷᱤᱛᱟᱹᱨ ᱚᱲᱟᱜ ᱛᱮ᱾ ᱟᱫᱚ ᱚᱱᱟᱛᱮ ᱦᱟᱸᱜ ᱛᱤᱱ ᱵᱷᱳᱨ ᱵᱟᱵᱚᱱ ᱵᱷᱟᱸᱰᱟᱱᱮ ᱠᱟᱱ, ᱩᱱᱤ ᱫᱚ ᱚᱱᱟ ᱡᱚᱢᱨᱟᱡᱽ ᱦᱟᱲᱫᱩᱨᱟᱡᱽ ᱴᱷᱮᱱ ᱠᱟᱱᱟ, ᱦᱟᱹᱲᱤ ᱨᱮᱜᱮ ᱛᱟᱦᱮᱸ ᱦᱟᱛᱟᱲᱚᱜ ᱠᱟᱱᱟᱭ᱾ ᱟᱪᱪᱷᱟ᱾ ᱟᱫᱚ ᱚᱱᱟ ᱞᱮᱠᱟᱛᱮ ᱡᱟᱝ ᱵᱟᱦᱟ ᱡᱚᱠᱷᱚᱱ ᱵᱚᱱ ᱵᱳᱦᱮᱞᱟ ᱛᱮᱞᱠᱩᱯᱤ ᱜᱟᱹᱭ ᱜᱚᱝᱜᱟ ᱜᱷᱟᱴ ᱨᱮ, ᱚᱱᱟ ᱫᱚ ᱚᱜᱚᱢ ᱫᱚᱨᱭᱟ ᱛᱮ ᱟᱹᱛᱩ ᱪᱟᱞᱟᱜᱼᱟ, ᱟᱨ ᱚᱸᱰᱮ ᱡᱤᱣᱤ ᱫᱚ ᱚᱸᱰᱮ ᱪᱟᱞᱟᱜᱼᱟ᱾ ᱟᱪᱪᱷᱟ᱾ ᱟᱫᱚ ᱚᱸᱰᱮ ᱥᱮᱴᱮᱨ ᱞᱮᱱᱠᱷᱟᱱ ᱪᱟᱸᱫᱚ ᱵᱚᱸᱜᱟᱭ ᱟᱛᱟᱝ ᱠᱮᱫᱟ ᱡᱮ ᱦᱮᱸ, ᱱᱩᱭ ᱦᱚᱲ ᱫᱚ ᱢᱩᱠᱛᱤ ᱧᱟᱢ ᱠᱮᱫᱟᱭ᱾ ᱛᱟᱦᱞᱮ ᱱᱤᱛᱚᱜ ᱫᱚ ᱠᱩᱞᱟᱹᱭᱟ ᱵᱷᱤᱛᱤᱨ ᱚᱲᱟᱜ ᱛᱮ ᱵᱚᱞᱚ ᱫᱟᱲᱮᱭᱟᱜᱼᱟᱭ᱾ ᱟᱪᱪᱷᱟ᱾ ᱛᱟᱦᱞᱮ ᱟᱛᱢᱟ ᱫᱚ, ᱦᱚᱭ ᱡᱤᱣᱤ ᱫᱚ ᱯᱳᱭᱞᱳ ᱫᱚ ᱪᱟᱞᱟᱜᱼᱟ, ᱢᱟᱱᱮ ᱯᱳᱭᱞᱳ ᱢᱟᱱᱮ ᱟᱹᱣᱨᱤ ᱡᱮᱞᱮᱧ ᱰᱟᱦᱟᱨ ᱫᱚ ᱵᱟᱝ, ᱡᱮᱞᱮᱧ ᱰᱟᱦᱟᱨ ᱠᱟᱛᱮ᱾ ᱡᱮᱞᱮᱧ ᱰᱟᱦᱟᱨ ᱠᱟᱛᱮ ᱫᱚ ᱪᱟᱞᱟᱜᱼᱟ ᱫᱟᱜ ᱫᱤᱥᱚᱢ, ᱡᱟᱦᱟᱸ ᱫᱟᱜ ᱨᱮᱵᱚᱱ ᱡᱟᱱᱟᱢ ᱞᱮᱱᱟ, ᱟᱨ ᱵᱷᱟᱸᱰᱟᱱ ᱠᱟᱛᱮ ᱫᱚ ᱵᱷᱤᱛᱤᱨ ᱚᱲᱟᱜ ᱨᱮ ᱵᱚᱞᱚᱱᱟ, ᱵᱷᱤᱛᱤᱨ ᱚᱲᱟᱜ ᱨᱮ ᱛᱟᱦᱮᱱᱟ᱾ ᱚᱱᱟ ᱛᱟᱭᱚᱢ ᱥᱟᱱᱛᱟᱞᱤ ᱯᱷᱳᱠ ᱥᱴᱩᱰᱤᱭᱳ ᱠᱩᱠᱞᱤ ᱫᱚᱦᱚ ᱠᱟᱫᱟᱭ, ᱜᱚᱢᱠᱮ, ᱡᱟᱦᱮᱨ ᱟᱭᱳ ᱧᱩᱛᱩᱢ ᱛᱮ ᱡᱟᱦᱟᱸ ᱦᱮᱲᱟᱜ ᱠᱟᱞᱚᱴ ᱵᱚᱱ ᱵᱚᱸᱜᱟᱭᱮ ᱠᱟᱱᱟ, ᱩᱱᱤᱭᱟᱜ ᱦᱚᱴᱚᱜ ᱫᱚᱵᱚᱱ ᱛᱚᱯᱟᱜᱟ ᱥᱮ ᱵᱟᱝ? ᱡᱟᱦᱮᱨ ᱟᱭᱳ ᱧᱩᱛᱩᱢ ᱛᱮ ᱡᱟᱦᱟᱸᱭ ᱦᱮᱲᱟᱜ ᱠᱟᱞᱚᱴ ᱵᱚᱱ ᱵᱚᱸᱜᱟᱭᱮ ᱠᱟᱱᱟ, ᱩᱱᱤ ᱫᱚ ᱵᱟᱵᱚᱱ ᱛᱚᱯᱟᱜᱮ ᱠᱟᱱᱟ, ᱢᱮᱱᱠᱷᱟᱱ ᱜᱩᱞᱤ ᱯᱩᱴᱷᱤ ᱫᱚᱭ ᱛᱚᱯᱟᱜᱚᱜ ᱠᱟᱱᱟ᱾ ᱟᱫᱚ ᱱᱚᱣᱟ ᱠᱟᱨᱚᱱ ᱦᱚᱸ ᱢᱮᱱᱟᱜᱼᱟ ᱦᱟᱸᱜ, ᱟᱭᱢᱟ ᱜᱩᱨᱩ ᱠᱚ ᱟᱭᱢᱟ ᱞᱮᱠᱟ ᱠᱚ ᱞᱟᱹᱭ ᱠᱟᱫᱟ᱾ ᱡᱟᱭᱦᱳᱠ, ᱢᱚᱴᱟᱢᱩᱴᱤ ᱚᱱᱟ ᱛᱮᱞᱟ ᱛᱮᱫ ᱫᱚ ᱦᱩᱭᱩᱜ ᱠᱟᱱᱟ, ᱵᱟᱭ ᱛᱚᱯᱟᱜᱚᱜᱼᱟ᱾ ᱵᱟᱭ ᱛᱚᱯᱟᱜᱚᱜᱼᱟ᱾ ᱡᱟᱸᱵᱤᱜᱼᱟᱭ᱾ ᱟᱪᱪᱷᱟ, ᱤᱱᱟᱹ ᱛᱟᱭᱚᱢ ᱯᱟᱱᱰᱩ ᱦᱟᱸᱥᱫᱟ ᱠᱩᱠᱞᱤ ᱫᱚᱦᱚ ᱟᱠᱟᱫᱟᱭ, ᱜᱚᱢᱠᱮ, ᱠᱟᱨᱟᱢ ᱜᱚᱸᱥᱟᱭ ᱫᱚ ᱵᱟᱵᱟ ᱠᱟᱱᱟᱭ ᱥᱮ ᱜᱚᱜᱚ ᱠᱟᱱᱟᱭ? ᱠᱟᱨᱟᱢ ᱜᱚᱸᱥᱟᱭ ᱫᱚ ᱜᱚᱜᱚ ᱠᱟᱱᱟᱭ᱾ ᱟᱪᱪᱷᱟ᱾ ᱜᱚᱜᱚ ᱠᱟᱱᱟᱭ᱾ ᱚᱱᱟ ᱛᱟᱭᱚᱢ ᱢᱟᱱᱚᱥ ᱥᱚᱨᱮᱱ ᱠᱩᱠᱞᱤ ᱫᱚᱦᱚ ᱟᱠᱟᱫᱟᱭ, ᱜᱚᱢᱠᱮ, ᱦᱚᱨᱚᱜ ᱪᱤᱱ ᱡᱚᱢ ᱧᱩ ᱨᱮ ᱠᱩᱲᱤ ᱜᱤᱫᱽᱨᱟᱹ ᱚᱲᱟᱜ ᱠᱷᱚᱱ ᱥᱮ ᱠᱚᱲᱟ ᱜᱤᱫᱽᱨᱟᱹ ᱚᱲᱟᱜ ᱠᱷᱚᱱ ᱠᱚ ᱢᱟᱲᱟᱝ ᱠᱚ ᱦᱤᱡᱩᱜᱼᱟ? ᱦᱚᱨᱚᱜ ᱪᱤᱱ ᱨᱮᱫᱚ, ᱥᱟᱨ ᱥᱟᱹᱜᱩᱱ ᱨᱮᱫᱚ ᱡᱟᱶᱟᱭ ᱠᱚᱲᱟ ᱨᱮᱱ ᱮᱸᱜᱟᱛ ᱟᱯᱟᱛ ᱠᱚ ᱞᱟᱦᱟᱜᱼᱟ᱾ ᱡᱟᱶᱟᱭ ᱠᱚᱲᱟ ᱯᱚᱠᱠᱷᱚ ᱠᱷᱚᱱ ᱠᱚ ᱞᱟᱦᱟᱜ ᱟᱠᱚ᱾ ᱟᱪᱪᱷᱟ, ᱟᱪᱪᱷᱟ᱾ ᱤᱱᱟᱹ ᱛᱟᱭᱚᱢ ᱢᱟᱭᱱᱚ ᱥᱚᱨᱮᱱ ᱠᱩᱠᱞᱤ ᱫᱚᱦᱚ ᱟᱠᱟᱫᱟᱭ, ᱜᱚᱢᱠᱮ, ᱦᱟᱸᱥ ᱦᱟᱸᱥᱤᱞ ᱵᱤᱞᱤ ᱠᱷᱚᱱ ᱢᱟᱹᱱᱢᱤ ᱠᱤᱱ ᱵᱩᱥᱟᱹᱲ ᱟᱠᱟᱱ ᱠᱷᱟᱱ ᱦᱟᱥᱟ ᱦᱚᱲᱢᱚ ᱫᱚ ᱪᱮᱫᱟᱜ ᱵᱚ ᱢᱮᱱ ᱮᱫᱟ? ᱱᱚᱜᱼᱚ ᱱᱟ ᱵᱟᱠᱷᱨᱟ ᱛᱮ ᱠᱟᱹᱴᱤᱡ ᱞᱟᱹᱭ ᱛᱟᱵᱚᱱ ᱢᱮ᱾ ᱟᱹᱰᱤ ᱡᱚᱛᱷᱟᱛ ᱠᱩᱠᱞᱤ ᱠᱟᱱᱟ᱾ ᱟᱫᱚ ᱱᱟᱦᱟᱜ ᱡᱟᱦᱟᱸᱭ ᱪᱟᱸᱫᱚ ᱵᱚᱸᱜᱟ ᱵᱚᱱ ᱢᱮᱛᱟᱭ ᱠᱟᱱᱟ, ᱡᱟᱦᱟᱸᱭ ᱴᱷᱟᱹᱠᱩᱨ ᱵᱚᱱ ᱢᱮᱛᱟᱭ ᱠᱟᱱᱟ, ᱩᱱᱤᱭᱟᱜ ᱢᱟ ᱦᱚᱭ ᱨᱮᱜᱮ ᱛᱟᱭ ᱫᱟᱲᱮ, ᱦᱟᱥᱟ ᱨᱮᱜᱮ ᱛᱟᱭ ᱫᱟᱲᱮ, ᱥᱮᱸᱜᱮᱞ ᱨᱮᱜᱮ ᱛᱟᱭ ᱫᱟᱲᱮ, ᱫᱟᱜ ᱨᱮᱜᱮ ᱛᱟᱭ ᱫᱟᱲᱮ, ᱟᱨ ᱥᱟᱰᱮ ᱨᱮᱜᱮ᱾ ᱢᱮᱱᱫᱚ ᱱᱚᱣᱟ ᱚᱣᱟᱝ ᱨᱮ ᱢᱚᱬᱮ ᱜᱚᱴᱟᱝ ᱫᱩᱨᱤᱵᱽ ᱢᱮᱱᱟᱜᱼᱟ᱾ ᱦᱟᱥᱟ, ᱥᱮᱸᱜᱮᱞ, ᱫᱟᱜ, ᱦᱚᱭ ᱟᱨ ᱥᱟᱰᱮ᱾ ᱥᱟᱰᱮ᱾ ᱱᱮᱜᱼᱮ ᱱᱤᱭᱟᱹ ᱠᱚ ᱵᱮᱜᱚᱨ ᱮᱴᱟᱜ ᱫᱚ ᱵᱟᱹᱱᱩᱜᱼᱟ᱾ ᱟᱫᱚ ᱦᱟᱸᱥ ᱦᱟᱸᱥᱤᱞ ᱪᱮᱬᱮ ᱵᱮᱱᱟᱣ ᱢᱟᱲᱟᱝ ᱦᱟᱥᱟ ᱨᱮᱱ ᱜᱮ ᱠᱤᱱᱛᱩ ᱢᱟᱹᱱᱢᱤ ᱫᱚᱠᱚ ᱵᱮᱱᱟᱣ ᱞᱮᱫ ᱠᱚᱣᱟ ᱵᱟᱨᱭᱟ᱾ ᱟᱪᱪᱷᱟ᱾ ᱟᱫᱚ ᱩᱱᱠᱤᱱ ᱢᱟᱹᱱᱢᱤ ᱫᱚ ᱫᱟᱜ ᱛᱮᱛᱟᱝ ᱛᱮ ᱡᱚᱠᱷᱚᱱ ᱠᱤᱱ ᱟᱞᱟ ᱡᱷᱟᱞᱟ ᱞᱮᱱᱟ, ᱠᱩᱧ ᱠᱚ ᱛᱟᱲᱟᱣ ᱠᱮᱫ ᱛᱮᱠᱤᱱ ᱟᱹᱛᱩᱭᱮᱱᱟᱠᱤᱱ, ᱯᱚᱪᱷᱤᱢ ᱫᱤᱥᱚᱢ ᱠᱤᱱ ᱪᱟᱞᱟᱣ ᱮᱱᱟ᱾ ᱟᱫᱚ ᱩᱱᱠᱤᱱ ᱢᱟᱹᱱᱢᱤ ᱩᱭᱦᱟᱹᱨ ᱠᱟᱛᱮ ᱜᱮ ᱠᱤᱱᱛᱩ ᱦᱟᱸᱥ ᱦᱟᱸᱥᱤᱞ ᱠᱤᱱ ᱵᱤᱞᱤ ᱞᱮᱫ ᱛᱟᱭᱚᱢ ᱠᱚ ᱟᱥᱤᱨᱵᱟᱫᱽ ᱞᱮᱫᱟ ᱡᱮ ᱢᱟᱹᱱᱢᱤ ᱠᱚ ᱥᱤᱨᱡᱚᱱᱚᱜ ᱢᱟ᱾ ᱟᱪᱪᱷᱟ᱾ ᱟᱫᱚ ᱚᱱᱟᱛᱮ ᱦᱟᱸᱥ ᱦᱟᱸᱥᱤᱞ ᱪᱮᱬᱮ ᱵᱤᱞᱤ ᱠᱷᱚᱱ ᱢᱟᱹᱱᱢᱤ ᱠᱤᱱ ᱥᱤᱨᱡᱚᱱᱮᱱ ᱨᱮᱦᱚᱸ, ᱚᱱᱟ ᱫᱚ ᱦᱟᱥᱟ ᱨᱮᱵᱚᱱ ᱵᱮᱱᱟᱜ ᱤᱭᱟᱹ ᱠᱟᱨᱚᱱ ᱛᱮ, ᱡᱮ ᱦᱟᱸᱥ ᱦᱟᱸᱥᱤᱞ ᱫᱚ ᱦᱟᱥᱟ ᱨᱮᱱ ᱜᱮᱵᱚᱱ ᱵᱮᱱᱟᱣ ᱞᱮᱫ ᱠᱤᱱᱟ᱾ ᱦᱟᱥᱟ ᱨᱮᱱ ᱠᱚ ᱵᱮᱱᱟᱣ ᱟᱠᱟᱫ ᱠᱤᱱᱟ, ᱢᱟᱹᱭᱞᱟᱹ ᱨᱮᱱ ᱠᱚ ᱵᱮᱱᱟᱣ ᱟᱠᱟᱫ ᱠᱤᱱᱟ, ᱥᱤᱨᱚᱢ ᱜᱮᱞᱮ ᱨᱮᱱ ᱠᱚ ᱵᱮᱱᱟᱣ ᱟᱠᱟᱫ ᱠᱤᱱᱟ, ᱢᱟᱱᱮ ᱟᱹᱰᱤ ᱟᱢᱫᱟ ᱚᱸᱰᱮ ᱟᱹᱰᱤ ᱫᱷᱟᱣ ᱠᱚ ᱵᱮᱱᱟᱣ ᱟᱠᱟᱫ ᱠᱤᱱᱟ, ᱟᱢᱫᱟ ᱢᱮᱥᱟ ᱢᱮᱱᱟᱜᱼᱟ᱾ ᱟᱫᱚ ᱚᱱᱟ ᱨᱚᱠᱚᱢ ᱛᱮ ᱦᱟᱥᱟ ᱜᱮ ᱦᱟᱸᱜ ᱵᱚᱱ ᱢᱮᱱᱫᱟ᱾ ᱪᱮᱫᱟᱜ? ᱚᱱᱟ ᱫᱚ ᱟᱵᱟᱨ ᱦᱟᱥᱟ ᱨᱮᱜᱮ ᱢᱚᱦᱚᱨ ᱢᱮᱴᱟᱜᱼᱟ ᱥᱮ ᱦᱟᱥᱟ ᱨᱮᱜᱮ ᱢᱮᱥᱟᱜᱼᱟ᱾ ᱟᱫᱚ ᱚᱱᱮ ᱯᱳᱭᱞᱳ ᱢᱟᱹᱱᱢᱤ ᱦᱟᱥᱟ ᱨᱮᱱ ᱠᱚ ᱵᱮᱱᱟᱣ ᱟᱠᱟᱫ ᱠᱤᱱ ᱛᱮᱜᱮ ᱚᱱᱟ ᱩᱢᱩᱞ ᱛᱮ ᱛᱮᱭᱟᱨ ᱟᱠᱟᱱ ᱛᱮ, ᱚᱱᱟ ᱨᱮᱱᱟᱜ ᱪᱷᱟᱸᱪ ᱛᱮᱜᱮ ᱛᱮᱭᱟᱨ ᱟᱠᱟᱱ ᱛᱮ ᱠᱤᱱ ᱚᱱᱟᱛᱮ ᱦᱟᱥᱟ ᱦᱚᱲᱢᱚ ᱵᱚᱱ ᱞᱟᱹᱭᱟ᱾ ᱵᱚᱱ ᱞᱟᱹᱭᱮᱫᱟ᱾ ᱤᱱᱟᱹ ᱛᱟᱭᱚᱢ ᱜᱤᱨᱤᱡᱟᱞ ᱢᱩᱨᱢᱩ ᱠᱩᱠᱞᱤ ᱫᱚᱦᱚ ᱠᱟᱫᱟᱭ, ᱜᱚᱢᱠᱮ, ᱜᱚᱡ ᱦᱚᱲ ᱢᱟᱲᱜᱷᱟᱴᱤ ᱤᱫᱤ ᱚᱠᱛᱮ ᱪᱮᱫᱟᱜ ᱠᱷᱚᱭ ᱵᱚ ᱮᱨᱟ ᱟᱨ ᱚᱠᱟ ᱵᱟᱠᱷᱨᱟ ᱥᱮ ᱚᱠᱚᱭ ᱵᱟᱠᱷᱨᱟ ᱵᱚ ᱮᱨᱟ? ᱱᱚᱣᱟ ᱵᱟᱠᱷᱨᱟ ᱠᱟᱹᱴᱤᱡ ᱮᱢ ᱞᱟᱹᱭ ᱛᱟᱵᱚᱱᱟ᱾ ᱟᱫᱚ ᱱᱚᱣᱟ ᱫᱚ ᱱᱟᱦᱟᱜ ᱩᱱᱤ ᱜᱚᱡ ᱦᱚᱲ ᱵᱟᱠᱷᱨᱟ ᱜᱮᱵᱚᱱ ᱮᱨᱟ᱾ ᱟᱨ ᱜᱩᱨᱩ ᱠᱚᱠᱚ ᱢᱮᱱᱟ, ᱵᱟᱝᱟ, ᱡᱚᱢᱨᱟᱡᱽ ᱡᱟᱦᱟᱸᱭ ᱡᱚᱢᱫᱩᱛ ᱠᱚ ᱵᱷᱮᱡᱟᱭᱮᱫ ᱠᱚᱣᱟ, ᱩᱱᱠᱩ ᱵᱟᱠᱷᱨᱟ ᱦᱚᱸᱵᱚᱱ ᱮᱨᱟ᱾ ᱱᱚᱰᱮ ᱵᱚᱱ ᱧᱮᱞ ᱢᱟ, ᱢᱤᱫᱴᱟᱝ ᱢᱟᱹᱱᱢᱤ ᱠᱷᱚᱱ ᱫᱷᱟᱹᱨᱛᱤ ᱯᱩᱨᱤ ᱛᱮ ᱦᱮᱡ ᱮᱱᱟᱭ, ᱩᱱ ᱥᱚᱢᱚᱭ ᱟᱫᱣᱟ ᱦᱚᱲ ᱵᱚᱱ ᱪᱩᱨᱩᱡ ᱞᱮᱫᱟ᱾ ᱚᱱᱟ ᱨᱮᱱᱟᱜ ᱢᱟᱱᱮ ᱫᱚ ᱠᱟᱱᱟ ᱡᱮ ᱟᱢ ᱦᱤᱡᱩᱜ ᱠᱟᱱᱟᱢ ᱫᱷᱟᱹᱨᱛᱤ ᱨᱮ, ᱟᱢ ᱱᱚᱣᱟ ᱟᱨᱡᱟᱣ ᱵᱤᱨᱡᱟᱹᱣ ᱠᱟᱛᱮ ᱡᱚᱢ ᱢᱮ, ᱢᱟᱱᱮ ᱩᱱᱤᱭᱟᱜ ᱥᱮᱨ ᱪᱟᱣᱞᱮ, ᱥᱮᱨ ᱪᱟᱣᱞᱮ᱾ ᱩᱱᱤᱭᱟᱜ ᱠᱷᱟᱫᱽᱫᱚ ᱟᱨᱠᱤ᱾ ᱟᱪᱪᱷᱟ᱾ ᱛᱚ ᱡᱚᱠᱷᱚᱱᱮ ᱜᱩᱡᱩᱜ ᱠᱟᱱᱟ, ᱩᱱᱤ ᱢᱟ ᱦᱟᱸᱜ ᱮ ᱵᱚᱸᱜᱟᱭᱮᱱᱟ᱾ ᱟᱫᱚ ᱚᱱᱟ ᱫᱚᱵᱚᱱ ᱮᱨ ᱮᱫᱟ ᱫᱚ ᱵᱟᱹᱴᱤ ᱨᱮ᱾ ᱢᱮᱱᱮᱫ ᱫᱚ ᱫᱚ ᱵᱟᱹᱴᱤ ᱫᱷᱟᱹᱨᱤᱡ ᱫᱚᱭ ᱦᱮᱡ ᱫᱟᱲᱮᱭᱟᱜᱼᱟ, ᱱᱚᱛᱮ ᱫᱚ ᱟᱫᱚ ᱵᱟᱭ ᱦᱮᱡ ᱫᱟᱲᱮᱭᱟᱜᱼᱟ᱾ ᱟᱪᱪᱷᱟ᱾ ᱟᱫᱚ ᱫᱚ ᱵᱟᱹᱴᱤ ᱨᱮᱫᱚ ᱪᱷᱩᱲᱭᱟᱹᱣᱟᱭ ᱠᱷᱟᱱ, ᱩᱱᱤ ᱡᱟᱦᱟᱸᱭ ᱜᱚᱡ ᱟᱠᱟᱱ, ᱩᱱᱤ ᱦᱚᱸ ᱚᱸᱰᱮ ᱡᱚᱢᱟᱭ, ᱟᱨ ᱟᱡ ᱟᱹᱭᱩᱨ ᱤᱫᱤ ᱞᱟᱹᱜᱤᱫ ᱡᱟᱦᱟᱸ ᱠᱚ ᱦᱮᱡ ᱟᱠᱟᱱᱟ ᱡᱚᱢ ᱫᱩᱛ, ᱢᱟᱱᱮ ᱡᱚᱢ ᱨᱟᱡᱟ ᱨᱮᱱ ᱠᱟᱹᱢᱤᱱ ᱢᱩᱱᱤᱥ ᱠᱚ, ᱢᱩᱱᱤᱥ, ᱩᱱᱠᱩ ᱦᱚᱸ ᱚᱸᱰᱮ ᱠᱚ ᱡᱚᱢ ᱞᱮᱠᱷᱟᱱ ᱟᱫᱚ ᱱᱚᱛᱮ ᱟᱹᱛᱩ ᱥᱮᱫ ᱵᱟᱠᱚ ᱵᱚᱞᱚ ᱫᱟᱲᱮᱭᱟᱜᱼᱟ᱾ ᱟᱪᱪᱷᱟ᱾ ᱥᱮ ᱠᱚ ᱵᱚᱞᱚ ᱨᱮᱦᱚᱸ ᱦᱟᱸᱰᱮ ᱠᱚ ᱥᱮᱱ ᱨᱩᱣᱟᱹᱲᱚᱜᱼᱟ᱾ ᱢᱟᱱᱮ ᱚᱱᱟ ᱡᱚᱢ ᱞᱚᱵᱷᱟ ᱛᱮ᱾ ᱟᱪᱪᱷᱟ᱾ ᱚᱱᱟᱛᱮ ᱩᱱᱠᱩ ᱡᱚᱢ ᱨᱟᱡᱟ ᱨᱮᱱ ᱫᱩᱛ ᱟᱨ ᱡᱟᱦᱟᱸᱭ ᱜᱚᱡ ᱟᱠᱟᱱᱟᱭ, ᱩᱱᱠᱩ ᱫᱚᱠᱚ ᱜᱟᱛᱮᱜ ᱠᱟᱱᱟ ᱛᱚ, ᱩᱱᱠᱩ ᱠᱚ ᱟᱹᱭᱩᱨ ᱤᱫᱤᱭᱮ ᱠᱟᱱᱟ ᱥᱮ᱾ ᱦᱳᱭ᱾ ᱟᱫᱚ ᱩᱱᱠᱩ ᱡᱚᱛᱚ ᱦᱚᱲ ᱞᱟᱹᱜᱤᱫ ᱜᱮ ᱦᱟᱸᱜ ᱚᱱᱟ ᱠᱷᱚᱭ ᱠᱷᱟᱹᱡᱟᱹᱲᱤ ᱫᱚ ᱪᱷᱩᱲᱭᱟᱹᱜᱼᱟ, ᱚᱱᱟ ᱫᱚ ᱠᱷᱟᱫᱽᱫᱚ ᱜᱮ ᱠᱟᱱᱟ᱾ ᱟᱪᱪᱷᱟ, ᱟᱪᱪᱷᱟ᱾ ᱤᱱᱟᱹ ᱛᱟᱭᱚᱢ ᱢᱟᱱᱰᱤ ᱵᱟᱹᱵᱩ ᱠᱩᱠᱞᱤ ᱫᱚᱦᱚ ᱟᱠᱟᱫᱟᱭ ᱡᱮ ᱡᱟᱦᱮᱨ ᱨᱮ ᱵᱟᱯᱞᱟ ᱨᱮᱱᱟᱜ ᱡᱟᱦᱟᱸ ᱥᱟᱠᱮᱛ ᱵᱚᱱ ᱮᱢ ᱫᱚ, ᱚᱠᱟ ᱞᱮᱠᱟᱱ ᱥᱤᱢ ᱵᱚᱱ ᱮᱢ ᱠᱚᱣᱟ ᱟᱨ ᱚᱠᱟ ᱨᱮᱵᱚ ᱵᱚᱸᱜᱟᱭᱟ? ᱚᱱᱟ ᱵᱟᱠᱷᱨᱟ ᱛᱮ ᱞᱟᱹᱭ ᱛᱟᱵᱚᱱ ᱢᱮ ᱠᱟᱹᱴᱤᱡ᱾ ᱟᱫᱚ ᱚᱱᱮ ᱢᱟ ᱦᱟᱸᱜ ᱛᱮᱞᱟ ᱨᱮᱜᱮ ᱢᱮᱱᱟᱜᱼᱟ ᱡᱮ, ᱠᱩᱠᱞᱤ ᱨᱮᱜᱮ ᱢᱮᱱᱟᱜᱼᱟ, ᱡᱟᱦᱮᱨ ᱮᱨᱟ, ᱡᱟᱦᱮᱨ ᱨᱮᱵᱚᱱ ᱮᱢ ᱠᱚ ᱠᱷᱟᱱ, ᱚᱱᱟ ᱫᱚ ᱯᱮᱭᱟ ᱥᱤᱢ ᱵᱚᱱ ᱮᱢ ᱠᱚᱣᱟ᱾ ᱟᱪᱪᱷᱟ᱾ ᱡᱟᱦᱮᱨ ᱟᱭᱳ ᱧᱩᱛᱩᱢ ᱛᱮ ᱦᱮᱲᱟᱜ ᱠᱟᱞᱚᱴ, ᱢᱟᱨᱟᱝ ᱵᱩᱨᱩ ᱧᱩᱛᱩᱢ ᱛᱮ ᱯᱩᱸᱰ ᱥᱟᱺᱰᱤ, ᱟᱨ ᱫᱷᱚᱨᱚᱢ ᱧᱩᱛᱩᱢ ᱛᱮ ᱵᱟᱠᱷᱟᱱ ᱢᱚᱬᱮ ᱠᱚ ᱛᱩᱨᱩᱭ ᱠᱚ ᱧᱩᱛᱩᱢ ᱛᱮ ᱟᱨᱟᱜ ᱥᱟᱺᱰᱤ᱾ ᱟᱪᱪᱷᱟ᱾ ᱟᱫᱚ ᱦᱟᱸᱜ ᱥᱚᱪᱚᱨᱟᱪᱚᱨ ᱫᱷᱚᱨᱚᱢ ᱫᱚ ᱵᱟᱵᱚᱱ ᱧᱩᱛᱩᱢ ᱠᱟᱱᱟ, ᱢᱚᱬᱮ ᱠᱚ ᱛᱩᱨᱩᱭ ᱠᱚ ᱵᱚᱱ ᱞᱟᱹᱭᱫᱟ ᱟᱨᱟᱜ ᱥᱟᱺᱰᱤ ᱵᱮᱯᱟᱨ ᱫᱚ᱾ ᱩᱱᱠᱩ ᱫᱚ ᱡᱟᱦᱮᱨ ᱨᱮᱜᱮ ᱠᱚ ᱮᱢᱚᱜᱼᱟ᱾ ᱛᱚᱵᱮ ᱢᱮᱱᱠᱷᱟᱱ ᱢᱟᱜᱽ ᱴᱟᱺᱰᱤ ᱨᱮᱦᱚᱸ ᱮᱢ ᱫᱚ ᱜᱟᱱᱚᱜᱼᱟ᱾ ᱟᱪᱪᱷᱟ᱾ ᱡᱩᱫᱤ ᱡᱟᱦᱟᱸᱭ ᱵᱟᱦᱟ ᱨᱮ ᱵᱟᱭ ᱠᱩᱲᱟᱹᱣ ᱫᱟ, ᱢᱟᱜᱽ ᱨᱮ ᱠᱩᱲᱟᱹᱣ ᱠᱮᱫᱟᱭ, ᱮᱱᱠᱷᱟᱱ ᱢᱟᱜᱽ ᱴᱟᱺᱰᱤ ᱨᱮᱦᱚᱸ ᱩᱱᱠᱩ ᱮᱢ ᱫᱚ ᱜᱟᱱᱚᱜ ᱜᱮᱭᱟ᱾ ᱟᱨ ᱵᱚᱸᱜᱟ ᱢᱟ ᱩᱱᱠᱩ ᱜᱮᱥᱮ᱾ ᱟᱪᱪᱷᱟ᱾ ᱟᱪᱪᱷᱟ, ᱱᱚᱰᱮ ᱟᱫᱚ ᱩᱱᱤ ᱠᱟᱹᱴᱤᱡ ᱠᱞᱤᱭᱟᱨ ᱦᱩᱭᱩᱜᱼᱟ ᱱᱩᱭ ᱜᱚᱢᱠᱮ, ᱡᱮ ᱵᱚᱸᱜᱟ ᱫᱚ ᱚᱠᱟ ᱴᱷᱮᱱ ᱵᱚᱱ ᱵᱚᱸᱜᱟ ᱟᱠᱚᱣᱟ? ᱢᱟᱱᱮ ᱡᱟᱦᱟᱸ ᱴᱷᱮᱱ ᱡᱩᱫᱤ ᱵᱟᱦᱟ ᱨᱮᱵᱚ ᱮᱢ ᱮᱫᱟ, ᱦᱮᱸ᱾ ᱵᱟᱦᱟ ᱚᱠᱟ ᱴᱷᱮᱱ ᱢᱟᱨᱟᱝ ᱵᱩᱨᱩ ᱵᱚ ᱮᱠᱫᱚᱢ ᱤᱱᱟᱹ ᱠᱷᱚᱱ ᱨᱮᱜᱮ᱾ ᱤᱱᱟᱹ ᱠᱷᱚᱱ ᱨᱮᱜᱮ᱾ ᱤᱱᱟᱹ ᱠᱷᱚᱱ ᱨᱮᱜᱮ, ᱦᱳᱭ᱾ ᱟᱪᱪᱷᱟ, ᱟᱪᱪᱷᱟ᱾ ᱟᱹᱰᱤ ᱦᱚᱲ ᱠᱚ ᱢᱮᱱ ᱜᱮᱭᱟ, ᱱᱟᱭᱠᱮ ᱠᱚ, ᱡᱮ ᱵᱟᱝᱟ ᱮᱴᱟᱜ ᱠᱷᱚᱱ᱾ ᱦᱮᱸ᱾ ᱟᱫᱚ ᱩᱱᱤ ᱵᱚᱸᱜᱟ ᱫᱚ ᱚᱱᱟ ᱞᱟᱥᱟᱲᱦᱮᱫ ᱛᱮᱜᱮ ᱮᱢᱟᱭ ᱠᱟᱱᱟ, ᱠᱮᱵᱚᱞ ᱚᱱᱟ ᱫᱚ ᱧᱩᱛᱩᱢ ᱜᱮᱢ ᱞᱟᱹᱭ ᱟᱫᱟ᱾ ᱟᱪᱪᱷᱟ, ᱟᱪᱪᱷᱟ᱾ ᱠᱷᱚᱸᱰ ᱫᱚ ᱤᱱᱟᱹ ᱜᱮ ᱛᱟᱦᱮᱱᱟ᱾ ᱚᱱᱟ ᱞᱟᱹᱜᱤᱫ ᱛᱮ ᱟᱞᱟᱫᱟ ᱠᱷᱚᱸᱰ ᱫᱚ ᱵᱟᱝ ᱦᱩᱭᱩᱜᱼᱟ᱾ ᱛᱚᱵᱮ ᱦᱳᱭ, ᱩᱱᱤ ᱡᱮᱦᱮᱛᱩ ᱦᱚᱞᱚᱝ ᱠᱚ ᱤᱫᱤ ᱠᱷᱟᱱ, ᱪᱟᱣᱞᱮ ᱠᱚ ᱤᱫᱤ ᱠᱷᱟᱱ, ᱛᱟᱦᱞᱮ ᱚᱱᱟ ᱠᱷᱚᱸᱰ ᱪᱮᱛᱟᱱ ᱨᱮᱜᱮ ᱟᱵᱟᱨ ᱱᱟᱭᱠᱮ ᱫᱚᱭ ᱠᱷᱚᱸᱰᱟᱜᱼᱟ᱾ ᱠᱷᱚᱸᱰᱟᱜᱼᱟ, ᱟᱪᱪᱷᱟ᱾ ᱟᱫᱚ ᱚᱱᱮ ᱡᱮ ᱟᱡ ᱞᱮᱠᱟᱛᱮ ᱛᱮᱭᱟᱨ ᱟᱠᱟᱱᱟ ᱡᱮ ᱤᱧᱟᱹᱜ ᱦᱚᱞᱚᱝ ᱛᱮᱜᱮ ᱠᱷᱚᱸᱰ ᱢᱟ, ᱤᱧᱟᱹᱜ ᱪᱟᱣᱞᱮ ᱜᱮᱠᱚ ᱪᱩᱨᱩᱡ ᱢᱟ, ᱤᱧ ᱨᱮᱱ ᱥᱤᱢ ᱠᱚ ᱟᱹᱛᱤᱧ ᱠᱚ ᱚᱸᱰᱮ ᱦᱟᱸᱜ᱾ ᱛᱟᱦᱞᱮ ᱚᱱᱟ ᱞᱮᱠᱟᱛᱮ ᱚᱱᱟ ᱱᱟᱭᱠᱮ ᱡᱟᱦᱟᱸᱭ ᱠᱷᱚᱸᱰ ᱞᱮᱫᱟ ᱯᱳᱭᱞᱳ ᱛᱮ, ᱚᱱᱟ ᱪᱮᱛᱟᱱ ᱨᱮᱦᱚᱸ ᱜᱟᱱᱚᱜᱼᱟ, ᱟᱨ ᱵᱟᱠᱷᱟᱱ ᱚᱱᱟ ᱠᱷᱚᱱ ᱞᱟᱛᱟᱨ ᱨᱮ ᱥᱮ ᱚᱱᱟ ᱧᱩᱛᱩᱢ ᱛᱮ᱾ ᱟᱪᱪᱷᱟ, ᱟᱪᱪᱷᱟ᱾ ᱛᱚ ᱢᱮᱱᱠᱷᱟᱱ ᱤᱱᱤ ᱵᱚᱸᱜᱟ ᱠᱟᱱ ᱜᱮᱭᱟ, ᱮᱸᱰᱮ ᱜᱮ ᱮᱢᱟᱭ ᱠᱟᱱᱟ, ᱤᱱᱟᱹ ᱠᱷᱚᱱ ᱨᱮᱜᱮ ᱚᱱᱟ ᱩᱱᱤᱭᱟᱜ ᱠᱟᱹᱡ ᱢᱮᱥᱟ ᱛᱟᱭ ᱠᱷᱟᱱ ᱜᱮ ᱦᱩᱭᱱᱟ᱾ ᱦᱩᱭᱩᱜᱼᱟ, ᱟᱪᱪᱷᱟ᱾ ᱤᱱᱟᱹ ᱛᱟᱭᱚᱢ ᱢᱚᱝᱜᱚᱞ ᱢᱩᱨᱢᱩ ᱠᱩᱠᱞᱤ ᱫᱚᱦᱚ ᱠᱟᱫᱟᱭ, ᱜᱚᱢᱠᱮ, ᱟᱵᱚ ᱦᱚᱲ ᱠᱚᱣᱟᱜ ᱫᱚ ᱦᱳᱞᱤ ᱠᱷᱮᱞ ᱪᱮᱫᱟᱜ ᱵᱟᱝ ᱜᱟᱱᱚᱜᱼᱟ? ᱱᱚᱣᱟ ᱵᱟᱠᱷᱨᱟ ᱠᱟᱹᱴᱤᱡ ᱞᱟᱹᱭ ᱛᱟᱵᱚᱱ ᱢᱮ᱾ ᱟᱫᱚ ᱦᱳᱞᱤ ᱠᱟᱛᱷᱟ ᱜᱮ ᱟᱵᱚᱣᱟᱜ ᱫᱚ ᱵᱟᱝ ᱠᱟᱱᱟ, ᱦᱳᱞᱤ ᱜᱮ ᱵᱟᱹᱱᱩᱜ ᱛᱟᱵᱚᱱᱟ, ᱦᱳᱞᱤ ᱵᱚᱱ ᱠᱷᱮᱞᱟ ᱪᱮᱫᱟᱜ? ᱦᱳᱭ᱾ ᱚᱱᱟ ᱫᱚ ᱮᱴᱟᱜ ᱡᱟᱹᱛᱤ ᱦᱚᱲᱟᱜ ᱠᱟᱱᱟ, ᱩᱱᱠᱩ ᱠᱚ ᱠᱷᱮᱞᱟ᱾ ᱟᱵᱚ ᱫᱚ ᱟᱵᱚᱣᱟᱜ ᱡᱟᱦᱟᱸ ᱵᱚᱸᱜᱟ ᱵᱩᱨᱩ, ᱡᱟᱦᱟᱸ ᱟᱪᱟᱨ ᱵᱤᱪᱟᱹᱨ, ᱡᱟᱦᱟᱸ ᱱᱮᱢᱟᱪᱟᱨ, ᱚᱱᱟ ᱵᱚᱱ ᱤᱭᱟᱹᱭᱟ᱾ ᱟᱵᱚ ᱫᱚ ᱦᱳᱞᱤ ᱢᱮᱱᱛᱮ ᱠᱳᱱᱳ ᱠᱟᱛᱷᱟ ᱜᱮ ᱵᱟᱹᱱᱩᱜᱼᱟ, ᱦᱳᱞᱤ ᱦᱚᱸᱵᱚᱱ ᱠᱷᱮᱞᱟ, ᱟᱨ ᱚᱱᱟ ᱫᱚ ᱢᱟᱱᱮ ᱠᱩᱠᱞᱤ ᱜᱮ ᱵᱟᱝ ᱠᱟᱱᱟ ᱚᱱᱟ ᱫᱚ᱾ ᱠᱩᱠᱞᱤ ᱜᱮ ᱵᱟᱝ ᱠᱟᱱᱟ᱾ ᱴᱷᱤᱠᱟᱹᱱ ᱜᱮᱭᱟ, ᱛᱮᱦᱮᱧᱟᱜ ᱠᱩᱠᱞᱤ ᱛᱚᱞᱟ ᱟᱠᱷᱲᱟ ᱨᱮᱫᱚ ᱱᱤᱭᱟᱹ ᱜᱷᱟᱹᱲᱤᱡ ᱜᱮ᱾ ᱛᱟᱭᱚᱢ ᱫᱟᱨᱟᱢ ᱵᱚᱱ ᱧᱟᱯᱟᱢᱟ ᱟᱨᱚ ᱢᱤᱫᱴᱟᱝ ᱱᱟᱣᱟ ᱵᱷᱤᱰᱤᱭᱳ ᱨᱮ᱾ ᱜᱚᱢᱠᱮ, ᱢᱟ ᱛᱟᱦᱚᱞᱮ ᱡᱚᱦᱟᱨ᱾ ᱢᱟ ᱡᱚᱦᱟᱨ᱾ ᱧᱮᱧᱮᱞᱤᱭᱟᱹ ᱠᱚ ᱢᱟ ᱡᱚᱦᱟᱨ᱾